ᱛᱚ ᱵᱚᱭᱦᱟ, ᱱᱚᱣᱟ ᱞᱟᱜᱟ ᱵᱟᱠᱷᱨᱟ ᱟᱹᱰᱤ ᱢᱚᱡᱟ ᱵᱩᱡᱷᱟᱹᱜ ᱠᱟᱱᱟ ᱫᱟᱜ ᱨᱮᱫᱚ, ᱟᱨ ᱢᱤᱫᱴᱟᱝ ᱛᱤ ᱛᱮ ᱞᱟᱜᱟ ᱫᱚ ᱠᱟᱹᱴᱤᱡ ᱢᱩᱥᱠᱤᱞ ᱜᱮᱭᱟ, ᱛᱤ ᱦᱟᱹᱥᱩ ᱠᱟᱱᱟ᱾ ᱵᱚᱭᱦᱟ, ᱱᱚᱣᱟ ᱡᱟᱦᱟᱸ ᱠᱟᱨ ᱯᱮ ᱧᱮᱞᱟ, ᱱᱚᱣᱟ ᱫᱚ ᱫᱟᱜ ᱨᱮ ᱫᱟᱹᱲᱟ᱾ ᱛᱚ ᱟᱯᱮ ᱜᱟᱹᱰᱤ ᱯᱮ ᱧᱮᱞ ᱠᱟᱜ, ᱡᱟᱦᱟᱸ ᱫᱚ ᱦᱚᱨ ᱨᱮ ᱫᱟᱹᱲᱟ, ᱢᱮᱱᱠᱷᱟᱱ ᱛᱮᱦᱮᱧ ᱜᱟᱹᱰᱤᱧ ᱩᱫᱩᱜ ᱟᱯᱮᱭᱟ, ᱟᱨ ᱡᱟᱦᱟᱸ ᱫᱚ ᱫᱟᱜ ᱨᱮ ᱱᱟᱦᱟᱜ ᱠᱚ ᱪᱟᱹᱞᱩᱭᱟ᱾ ᱟᱨ ᱪᱟᱹᱞᱩ ᱠᱟᱛᱮ ᱦᱚᱸ ᱱᱟᱦᱟᱜ ᱯᱟᱞᱮᱫ ᱵᱚᱱ ᱧᱮᱞᱟ᱾ ᱛᱚ ᱤᱧ ᱱᱤᱛᱚᱜ ᱢᱤᱱᱟᱹᱧᱟ ᱫᱩᱵᱟᱭ ᱨᱮ᱾ ᱫᱩᱵᱟᱭ ᱨᱮᱫᱚ ᱪᱮᱫ ᱦᱚᱸ ᱵᱟᱭ ᱤᱢᱯᱚᱥᱤᱵᱚᱞᱟ, ᱡᱚᱛᱚ ᱡᱤᱱᱤᱥ ᱜᱮ ᱮᱠᱪᱩᱭᱮᱞᱤ ᱚᱸᱰᱮ ᱮᱱᱴᱟᱨᱴᱮᱱᱢᱮᱱᱴ ᱵᱟᱠᱷᱨᱟ ᱠᱚ ᱠᱚᱨᱟᱣᱟ᱾ ᱛᱚ ᱚᱱᱠᱟ ᱜᱮ ᱱᱚᱰᱮ ᱞᱮᱢᱵᱳᱜᱤᱱᱤ, ᱵᱷᱮᱜᱟᱨ ᱵᱷᱮᱜᱟᱨ ᱡᱟᱦᱟᱸ ᱜᱮ ᱞᱟᱠᱡᱟᱨᱤ ᱟᱨ ᱥᱩᱯᱟᱨ ᱠᱟᱨᱥ ᱢᱮᱱᱟᱜᱼᱟ, ᱚᱱᱟ ᱨᱮᱭᱟᱜ ᱰᱤᱡᱟᱭᱤᱱ ᱛᱮ ᱚᱱᱟ ᱜᱟᱹᱰᱤ ᱫᱟᱜ ᱨᱮᱠᱚ ᱪᱟᱹᱞᱩᱭᱟ᱾ ᱢᱮᱱᱠᱷᱟᱱ ᱱᱚᱣᱟ ᱫᱚ ᱵᱳᱴ ᱦᱤᱥᱟᱹᱵ ᱛᱮ, ᱢᱟᱱᱮ ᱡᱮᱴ ᱠᱟᱨ ᱠᱚ ᱢᱮᱛᱟᱜᱟᱜᱼᱟ, ᱡᱟᱦᱟᱸ ᱫᱚ ᱮᱠᱪᱩᱭᱮᱞᱤ ᱡᱮᱴ ᱥᱠᱤ ᱞᱮᱠᱟᱜᱮ, ᱢᱮᱱᱠᱷᱟᱱ ᱡᱮᱴ ᱠᱟᱨ ᱠᱟᱱᱟ᱾ ᱡᱮᱴ ᱥᱠᱤ ᱢᱟ ᱜᱚᱴᱟ ᱯᱟᱲᱟ ᱜᱮ ᱤᱱᱰᱤᱭᱟ ᱨᱮ ᱢᱮᱱᱟᱜᱼᱟ, ᱵᱟᱴ ᱛᱮᱦᱮᱧ ᱫᱚ ᱟᱵᱚ ᱱᱚᱣᱟ ᱜᱮ ᱱᱟᱦᱟᱜ ᱵᱚᱱ ᱧᱮᱞᱟ ᱱᱟᱦᱟᱜ, ᱟᱨ ᱵᱟᱝᱠᱷᱟᱱ ᱡᱮᱴ ᱥᱠᱤ ᱱᱟᱦᱟᱜ ᱵᱚᱱ ᱠᱚᱨᱟᱣᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ Welcome to Dubai. Let's go! ᱵᱚᱭᱦᱟ, ᱧᱮᱞᱤᱧ ᱠᱟᱱᱟ ᱯᱮ, ᱦᱟᱯᱷ ᱥᱟᱨᱴ ᱦᱚᱨᱚᱜ ᱠᱟᱛᱮ, ᱴᱤ ᱥᱟᱨᱴ ᱦᱚᱨᱚᱜ ᱠᱟᱛᱮᱧ ᱚᱰᱚᱠ ᱟᱠᱟᱱᱟ᱾ ᱱᱚᱝᱠᱟᱱᱟᱜ ᱢᱟ ᱱᱚᱨᱢᱟᱞᱤ ᱴᱤ ᱥᱟᱨᱴ ᱵᱟᱹᱧ ᱦᱚᱨᱚᱜᱟ, ᱞᱟᱡᱟᱣ ᱟᱹᱧ᱾ ᱵᱟᱴ ᱛᱮᱦᱮᱧ ᱡᱮᱴ ᱥᱠᱤ ᱠᱚᱨᱟᱣ ᱵᱟᱠᱷᱨᱟᱧ ᱥᱮᱱᱚᱜ ᱠᱟᱱᱟ᱾ ᱫᱟᱜ ᱛᱟᱞᱟᱨᱮ ᱡᱚᱠᱷᱚᱱ ᱡᱟᱦᱟᱱᱟᱜ ᱮᱠᱴᱤᱵᱷᱤᱴᱤ ᱛᱟᱦᱮᱱ ᱠᱷᱟᱱ, ᱤᱧ ᱱᱚᱝᱠᱟᱱᱟᱜ ᱴᱤ ᱥᱟᱨᱴ ᱤᱧ ᱦᱚᱨᱚᱜ ᱜᱮᱭᱟ᱾ ᱟᱨ ᱵᱮᱥ ᱵᱩᱡᱷᱟᱹᱜ ᱠᱟᱱᱟ, ᱠᱟᱹᱴᱤᱡ ᱜᱚᱨᱚᱢ ᱞᱚᱞᱚ ᱡᱟᱭᱜᱟ ᱠᱟᱱᱟ ᱛᱚ ᱫᱩᱵᱟᱭ ᱫᱚ, ᱚᱱᱟ ᱠᱷᱟᱹᱛᱤᱨ᱾ ᱟᱨ ᱱᱤᱛᱚᱝ ᱟᱵᱚ ᱱᱟᱦᱟᱜ ᱡᱮᱴ ᱥᱠᱤ ᱠᱚᱨᱟᱣ ᱵᱚᱱ ᱥᱮᱱᱚᱜ ᱠᱟᱱᱟ, ᱟᱨ ᱜᱟᱯᱟ ᱥᱤᱨᱤᱭᱟ ᱵᱚᱱ ᱚᱰᱚᱠᱚᱜ ᱠᱟᱱᱟ᱾ ᱛᱮᱦᱮᱧ ᱯᱟᱞᱮᱱ ᱫᱩᱵᱟᱭ ᱨᱮ ᱛᱟᱵᱚᱱ ᱢᱩᱪᱟᱹᱫ ᱫᱤᱱ ᱠᱟᱱᱟ ᱱᱟᱦᱟᱜ᱾ ᱜᱟᱯᱟ ᱱᱟᱦᱟᱜ ᱥᱮᱛᱟᱜ ᱯᱷᱞᱟᱭᱤᱴ ᱢᱮᱱᱟᱜ ᱛᱤᱧᱟ ᱥᱤᱨᱤᱭᱟ ᱵᱟᱠᱷᱨᱟ᱾ ᱯᱷᱟᱭᱱᱟᱞᱤ ᱥᱤᱨᱤᱭᱟ ᱦᱚᱸ ᱱᱟᱦᱟᱜ ᱵᱚᱱ ᱥᱮᱱᱚᱜ ᱠᱟᱱᱟ᱾ ᱦᱳᱯᱯᱷᱩᱞᱤ ᱟᱯᱮ ᱡᱚᱛᱚ ᱦᱚᱲ ᱵᱷᱤᱰᱤᱭᱳ ᱱᱟᱦᱟᱜ ᱯᱮ ᱧᱮᱞᱟ᱾ ᱟᱨ ᱱᱤᱛᱚᱝ ᱡᱮᱴ ᱥᱠᱤ ᱠᱚᱨᱟᱣ ᱵᱟᱠᱷᱨᱟ ᱵᱚᱱ ᱥᱮᱱᱚᱜᱼᱟ᱾ ᱟᱨ ᱢᱤᱫᱴᱟᱝ ᱫᱩᱵᱟᱭ ᱨᱤᱱᱤᱡ ᱢᱤᱫᱴᱟᱝ ᱫᱤᱫᱤ ᱛᱤᱧ ᱢᱮᱱᱟᱭᱟ, ᱡᱟᱦᱟᱸᱭ ᱫᱚ ᱮᱠᱪᱩᱭᱮᱞᱤ ᱫᱩᱵᱟᱭ ᱨᱮᱜᱮ ᱯᱩᱭᱞᱩ ᱫᱷᱟᱣ ᱦᱮᱡ ᱞᱮᱱᱟ, ᱩᱱ ᱡᱚᱠᱷᱟᱜ ᱜᱮ ᱪᱤᱱᱦᱟᱹᱯ ᱞᱮᱱᱟᱞᱤᱧ᱾ ᱟᱨ ᱟᱯᱮ ᱦᱚᱸᱯᱮ ᱧᱮᱞ ᱠᱮᱜᱼᱟ ᱤᱧᱟᱹᱜ ᱢᱟᱨᱮ ᱵᱷᱤᱰᱤᱭᱳ ᱠᱚᱨᱮ᱾ ᱥᱳ ᱩᱱᱤ ᱥᱟᱶ ᱧᱟᱯᱟᱢ ᱟᱵᱚᱱ, ᱨᱚᱯᱚᱲ ᱟᱵᱚᱱ, ᱛᱟᱨᱯᱚᱨ ᱩᱱᱤ ᱥᱟᱞᱟᱜ ᱫᱟᱠᱟ ᱡᱚᱢ ᱱᱟᱦᱟᱜ ᱞᱤᱧ ᱥᱮᱱᱚᱜᱼᱟ ᱱᱟᱦᱟᱜ᱾ ᱩᱱᱤ ᱞᱟᱹᱭ ᱟᱠᱟᱫ ᱠᱤ ᱞᱟᱧᱪ ᱵᱟᱠᱷᱨᱟ ᱴᱟᱭᱤᱢ ᱤᱢᱟᱹᱧ ᱢᱮ, ᱞᱟᱧᱪ ᱵᱟᱠᱷᱨᱟ ᱞᱟᱝ ᱥᱮᱱᱚᱜᱼᱟ, ᱛᱟᱨᱯᱚᱨᱮ ᱱᱟᱦᱟᱜ ᱟᱵᱚ ᱡᱮᱴ ᱥᱠᱤ ᱵᱟᱠᱷᱨᱟ ᱵᱚᱱ ᱥᱮᱱᱚᱜᱼᱟ᱾ ᱛᱚ ᱫᱮᱞᱟ ᱵᱚᱱ ᱥᱮᱱ ᱞᱮᱱ᱾ यहाँ पे दीदी है, कैसा लग रहा है इतने साल बाद मिल के? बहुत अच्छा लग रहा है। हाँ। लवा से मैं 2 साल पहले मिली थी। हाँ। जब मैं पहली बार यहाँ आई थी और मैं भी पहली बार आया था। हाँ, तुम भी पहली बार आए थे, तब हम लोग मिले थे और हम लोग दो तीन जगह गए भी थे साथ में। हाँ, दुबई फ्रेम गए थे। हाँ। और कुछ प्लेस गए थे घूमने के लिए। उसके बाद तुम यहाँ से अदर कंट्रीज गए थे। हाँ। फिर हम लोग फ़ोन पे कांटेक्ट में कांटेक्ट रहते हैं, हाँ। He is growing very well. बहुत अच्छा इनका चैनल काम कर रहा है और बहुत कंट्रीज एक्सप्लोर किए हैं। ये अफगानिस्तान तक गए हैं और अभी सीरिया। I am excited कि सीरिया, काश मैं भी जा पाती। मुझे पता होता तो मैं तुम्हें बोलती कि मैं भी चलूंगी सीरिया। हाँ, मैं स्काई डाइविंग किया तो आज मैसेज कर रहे थे कि तुम स्काई डाइविंग करने गए तो मुझे बोलना चाहिए था ना। मुझे बोलना चाहिए था, मैं भी जाती यहाँ पे रह के। मैं दुबई में अभी 2 साल, अभी तक मैंने नहीं किया है। अच्छा, अच्छा। मतलब पार्टनर ढूंढ रही हूँ कि मतलब मुझे डर लग रहा है कि अकेले पता नहीं कैसे कर पाऊंगी कि नहीं कर पाऊंगी। नहीं, नहीं। तुम्हारे साथ होता तो मतलब मुझे भी पहले डर लग रहा था, बट बहुत अच्छा लगता है। हाँ, तो फिर मैं डेफिनेटली तुम्हारा देखने के बाद मैं भी एक बार ट्राई करूंगी, जाऊंगी मैं भी। Okay, sure, sure. नहीं तो मैं जब नेक्स्ट टाइम आऊँगा, मैं लेके चलूँगा। जरूर, हाँ, हम लोग साथ में जाएंगे। ओके, ओके। तो चलो, तुम्हारे सीरिया वाले जो पूरा व्लॉग है उसका वेट कर रही हूँ बहुत ज़्यादा। देखो तुम वहाँ पे कितना अच्छे से तुम दिखा पाते हो। हाँ। तो वो तो एक वॉर जोन है। हाँ। तो डेफिनेटली थोड़ा सा सीरियस होने वाला है वहाँ का और बहुत अंदर का तुम नॉलेज देने वाले हो हमें, मतलब डिटेल के क्या वहाँ पे चल रहा है, एग्जैक्टली क्या हो रहा है वहाँ पे। हाँ। तो बहुत और सबसे बड़ी बात, वहाँ पे रिपोर्टर को, सबसे ज़्यादा रिपोर्टर को मारा जाने वाला कंट्री वही है। हाँ, सबसे ज़्यादा। तो मुझे अगर समझ ले फॉर you, क्या मतलब तुम सेफली जाओ और सेफली वहाँ से आ जाओ। मान लो कि मैं कैमरा पकड़ के निकला और समझ ले कि मतलब उनका मन में रहता है कि रिपोर्टर है। रिपोर्टर है। तो उसको क्या बोलते हैं, यहाँ पे एक करते हैं, एक सऊदी अरब में है ना, जहाँ पे बीच रास्ते, बीच सड़क में वो गला काटते हैं। अच्छा, हाँ, हाँ, उसका एग्जैक्टली तो नहीं, ऐसा नहीं होगा, मैं ट्राई करूँगा। नहीं, नहीं, इंशाल्लाह सब ठीक रहे तुम्हारा। हाँ। बहुत, क्योंकि तुम हमें एक्सप्लोर करा रहे हो ना अलग अलग कंट्री, तुम्हारा सेफ रहना, अच्छे से रहना बहुत ज़रूरी है। हम लोग बहुत, एंड ऑल the best. Oh, thank you. सो अभी हम लोग लंच करने के लिए जा रहे हैं, तो उसके बाद आगे बात भी करेंगे। अभी डिसाइड नहीं कर पा रहे हैं कि कहाँ जाएंगे, पर दुबई एरिया में मुझे थोड़ा इंडियन खाना खाना है, तो बोल दिए लास्ट टाइम जब Trying to go the Delhi Highway restaurant. Delhi highway restaurant ना? मैं एक बार गई हूँ वहाँ पे, बहुत अच्छा खाना था। अच्छा है? वहाँ का। हाँ, अच्छा है। ओके, चलो। 4.7 रेटिंग भी है। निकलते हैं। ᱛᱚ ᱵᱚᱭᱦᱟ, ᱱᱤᱛᱚᱝ ᱡᱚᱢᱟᱜ ᱠᱚ ᱟᱹᱜᱩᱣᱟᱫ ᱞᱮᱭᱟ᱾ ᱥᱴᱟᱨᱴᱟᱨ ᱨᱮ ᱱᱚᱣᱟ ᱢᱟ ᱛᱟᱦᱮᱸ ᱞᱮᱱ ᱜᱮᱭᱟ, ᱟᱨ ᱱᱚᱰᱮ ᱧᱮᱞ ᱯᱮ, ᱜᱩᱯᱪᱩᱯ ᱢᱤᱫᱴᱟᱝ ᱠᱚ ᱮᱢᱟ ᱠᱟᱣᱫᱤᱧᱟ, ᱟᱨ ᱱᱚᱣᱟ ᱫᱚ ᱯᱟᱯᱲᱤ, ᱟᱨ ᱱᱚᱣᱟ ᱫᱚ ᱯᱟᱞᱮ ᱫᱟᱹᱦᱤ ᱵᱟᱲᱟ ᱭᱟ ᱪᱟᱴ ᱠᱟᱱᱟ᱾ ᱟᱨ ᱱᱚᱰᱮ ᱯᱟᱯᱚᱲ ᱢᱟ ᱡᱚᱢ ᱜᱮ ᱟᱹᱣᱨᱤ ᱞᱤᱧ, ᱱᱟᱦᱟᱜ ᱞᱤᱧ ᱡᱚᱢᱟ᱾ ᱟᱨ ᱱᱚᱰᱮ ᱱᱚᱣᱟ ᱛᱷᱟᱞᱤ ᱢᱮᱱᱟᱜᱼᱟ, ᱱᱚᱣᱟ ᱦᱚᱸ ᱱᱟᱜ ᱵᱚᱱ ᱡᱚᱢᱟ ᱱᱟᱜ᱾ ᱛᱚ ᱵᱚᱭᱦᱟ, ᱫᱩᱵᱟᱭ ᱟᱹᱰᱤ ᱫᱷᱟᱣ ᱤᱧ ᱦᱮᱡ ᱟᱠᱟᱱᱟ, ᱢᱮᱱᱠᱷᱟᱱ ᱱᱚᱰᱮᱱᱟᱜ ᱴᱨᱟᱢ ᱨᱮ ᱛᱤᱥ ᱦᱚᱸ ᱵᱟᱹᱧ ᱫᱮᱡ ᱟᱠᱟᱱᱟ᱾ ᱛᱚ ᱛᱮᱦᱮᱧ ᱫᱚ ᱱᱚᱰᱮ ᱠᱷᱚᱱ ᱴᱨᱟᱢ ᱤᱧ ᱥᱟᱵ ᱞᱟᱹᱜᱤᱫ᱾ ᱮᱠᱪᱩᱭᱮᱞᱤ ᱴᱨᱟᱢ ᱫᱚ ᱡᱟᱦᱟᱸ ᱴᱷᱮᱱᱟᱜ ᱠᱟᱱ ᱜᱮ, ᱢᱮᱴᱨᱳ ᱵᱷᱮᱜᱟᱨ ᱜᱮᱭᱟ᱾ ᱢᱮᱴᱨᱳ ᱫᱚ ᱦᱟᱱᱟ ᱧᱮᱞ ᱯᱮ ᱚᱱᱠᱟᱛᱮ ᱥᱮᱱᱚᱜ ᱠᱟᱱᱟ, ᱚᱱᱟ ᱫᱚ ᱡᱟᱦᱟᱸ ᱜᱳᱞᱰᱮᱱ ᱠᱟᱞᱟᱨ, ᱚᱱᱟ ᱫᱚ ᱢᱮᱴᱨᱳ ᱞᱟᱭᱤᱱ ᱠᱟᱱᱟ, ᱟᱨ ᱱᱚᱣᱟ ᱫᱚ ᱴᱨᱟᱢ ᱞᱟᱭᱤᱱ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ᱾ ᱵᱤᱠᱚᱡᱽ ᱪᱮᱫ ᱤᱧ ᱞᱟᱹᱭᱮᱫ ᱛᱟᱦᱮᱱ, ᱦᱳᱭ, ᱡᱟᱦᱟᱸ ᱴᱷᱮᱱᱟᱜ ᱜᱮ ᱮᱠᱪᱩᱭᱮᱞᱤ ᱴᱨᱟᱢ ᱛᱟᱦᱮᱸᱭᱮᱱ, ᱞᱚᱱᱰᱚᱱ ᱮᱱ, ᱠᱳᱞᱠᱟᱛᱟ ᱮᱱ, ᱟᱨ ᱡᱟᱦᱟᱸ ᱥᱮᱱᱟᱜ ᱜᱮ ᱧᱮᱞ ᱟᱠᱟᱫ, ᱢᱮᱱᱠᱷᱟᱱ ᱥᱟᱣᱩᱱᱰ ᱫᱚ ᱚᱱᱠᱟ ᱜᱮ ᱛᱟᱦᱮᱸ ᱠᱚᱜᱼᱟ, ᱴᱤᱝ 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 ᱴᱤᱝ, ᱡᱟᱦᱟᱸ ᱞᱮᱠᱟ ᱠᱳᱞᱠᱟᱛᱟ ᱨᱮᱭᱟᱜ ᱴᱨᱟᱢ ᱥᱮᱱᱚᱜᱼᱟ ᱥᱮ, ᱚᱱᱠᱟ ᱱᱚᱰᱮᱱᱟᱜ ᱦᱚᱸ ᱴᱨᱟᱢ ᱚᱱᱠᱟᱱ ᱜᱮᱭᱟ, ᱴᱤᱝ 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 ᱥᱟᱣᱩᱱᱰ ᱠᱟᱛᱮ ᱥᱮᱱᱚᱜᱼᱟ᱾ ᱛᱚ ᱱᱤᱛᱚᱜ ᱦᱮᱡ ᱞᱮᱱ ᱜᱮ ᱚᱱᱟ ᱥᱟᱣᱩᱱᱰ ᱦᱚᱸ ᱱᱟᱜ ᱟᱸᱡᱚᱢ ᱟᱯᱮᱭᱟ, ᱟᱨ ᱟᱨᱟᱣᱩᱱᱰ ᱮᱨᱤᱭᱟ ᱫᱚᱧ ᱩᱫᱩᱜ ᱟᱯᱮᱭᱟ, ᱠᱤᱪᱷᱩ ᱱᱚᱝᱠᱟ ᱮᱨᱤᱭᱟ ᱨᱮ ᱴᱨᱟᱢ ᱥᱴᱮᱥᱚᱱ ᱢᱮᱱᱟᱜᱼᱟ᱾ ᱛᱚ ᱴᱨᱟᱢ ᱠᱷᱚᱱ ᱵᱚᱱ ᱟᱬᱜᱚᱭᱮᱱᱟ ᱮᱠᱪᱩᱭᱮᱞᱤ, ᱟᱨ ᱱᱚᱰᱮ ᱧᱮᱞ ᱯᱮ ᱴᱨᱟᱢ ᱱᱟᱦᱟᱜ ᱱᱤᱛᱚᱝ ᱥᱮᱱᱚᱜᱼᱟ ᱱᱟᱦᱟᱜ ᱪᱮᱫ ᱞᱮᱠᱟ᱾ ᱣᱟᱣ, ᱴᱤᱝ ᱴᱤᱝ ᱱᱟᱦᱟᱜ, ᱴᱤᱝ ᱴᱤᱝ᱾ ᱦᱮᱸ, ᱴᱤᱝ ᱴᱤᱝ ᱠᱮᱜᱼᱟᱭ, ᱱᱤᱛᱚᱝ ᱥᱮᱱᱚᱜᱼᱟ᱾ ᱣᱟᱣ, ᱵᱟᱭ ᱵᱟᱭ᱾ ᱣᱟᱣ᱾ ᱵᱚᱭᱦᱟ, ᱡᱩᱢᱮᱨᱟ ᱮᱨᱤᱭᱟ ᱨᱮ ᱥᱮᱴᱮᱨ ᱮᱱᱟᱹᱧ, ᱟᱨ ᱥᱮᱴᱮᱨ ᱥᱚᱸᱜᱮ ᱜᱮ ᱥᱩᱯᱟᱨ ᱠᱟᱨ ᱧᱮᱞᱚᱜ ᱠᱟᱱᱟ, ᱧᱮᱞ ᱯᱮ᱾ ᱱᱚᱛᱮ ᱨᱮ ᱢᱮᱱᱟᱜᱼᱟ, ᱱᱚᱰᱮ ᱢᱤᱫᱴᱟᱝ ᱢᱮᱱᱟᱜᱼᱟ ᱞᱮᱢᱵᱳᱜᱤᱱᱤ, ᱟᱨ ᱱᱚᱰᱮ ᱵᱟᱨᱭᱟ ᱞᱮᱢᱵᱳᱨᱜᱤᱱᱤ ᱢᱮᱱᱟᱜᱼᱟ᱾ ᱟᱨ ᱱᱚᱜᱼᱚ ᱱᱚᱣᱟ ᱜᱟᱹᱰᱤ ᱫᱚ ᱧᱮᱞ ᱥᱚᱸᱜᱮ ᱜᱮ ᱩᱭᱦᱟᱹᱨᱟᱯᱮ ᱚᱠᱟ ᱜᱟᱹᱰᱤ ᱵᱟᱲᱟᱭᱟᱯᱮ? ᱱᱚᱜᱼᱚ ᱱᱚᱣᱟ ᱡᱟᱦᱟᱸ ᱴᱟᱨᱡᱟᱱ ᱫᱟ ᱣᱟᱱᱰᱟᱨ ᱠᱟᱨ᱾ ᱠᱟᱞᱟᱨ ᱦᱚᱸ ᱥᱤᱢᱤᱞᱟᱨᱤᱴᱤ ᱜᱮᱭᱟ ᱟᱨ ᱰᱤᱡᱟᱭᱤᱱ ᱦᱚᱸ ᱥᱤᱢᱤᱞᱟᱨᱤᱴᱤ ᱜᱮᱭᱟ, ᱧᱮᱞ ᱫᱟᱲᱮᱭᱟᱜ ᱠᱟᱱᱟ ᱯᱮ᱾ ᱟᱨ ᱦᱟᱱᱟ ᱯᱟᱥᱴᱟ ᱨᱮᱦᱚᱸ᱾ ᱱᱚᱰᱮ ᱢᱟ ᱥᱮᱴᱮᱨ ᱮᱱᱟᱞᱤᱧ, ᱢᱮᱱᱠᱷᱟᱱ ᱥᱮᱴᱮᱨ ᱥᱮᱴᱮᱨ ᱛᱮᱜᱮ ᱟᱹᱭᱩᱵ ᱮᱱᱟᱹᱧ᱾ ᱛᱚ ᱮᱠᱴᱤᱵᱷᱤᱴᱤ ᱛᱮᱦᱮᱧ ᱵᱟᱭ ᱦᱩᱭ ᱫᱟᱲᱮᱭᱟᱜᱼᱟ, ᱜᱟᱯᱟ ᱱᱟᱦᱟᱜ ᱵᱚᱱ ᱠᱚᱨᱟᱣᱟ᱾ ᱟᱨ ᱛᱟᱭᱚᱢ ᱥᱮᱫ ᱨᱮ ᱡᱟᱦᱟᱸ ᱞᱮᱠᱟ ᱚᱱᱟ ᱫᱩᱵᱟᱭ ᱟᱭ ᱪᱮ ᱪᱮᱫ ᱠᱚ ᱢᱮᱛᱟᱜᱼᱟ, ᱚᱱᱟ ᱢᱮᱱᱟᱜᱼᱟ᱾ ᱚᱱᱟ ᱨᱮ ᱵᱷᱤᱛᱤᱨ ᱨᱮ ᱨᱮᱥᱴᱩᱨᱮᱱᱴ ᱢᱮᱱᱟᱜᱼᱟ, ᱵᱩᱠ ᱠᱟᱛᱮ ᱵᱟᱨᱛᱷᱰᱮ ᱥᱮᱞᱤᱵᱨᱮᱥᱚᱱ, ᱡᱚᱛᱚ ᱥᱮᱞᱤᱵᱨᱮᱥᱚᱱ ᱠᱚᱯᱮ ᱠᱚᱨᱟᱣ ᱫᱟᱲᱮᱭᱟᱜᱼᱟ᱾ ᱰᱷᱤᱞᱣᱟᱹᱝ ᱞᱮᱠᱟ ᱟᱹᱰᱤ ᱢᱟᱨᱟᱝ ᱵᱮᱱᱟᱣ ᱟᱠᱟᱱᱟ᱾ ᱱᱚᱣᱟ ᱫᱚ ᱞᱟᱨᱡᱮᱥᱴ, ᱪᱮᱫ ᱠᱚ ᱢᱮᱛᱟᱜᱼᱟ, ᱤᱭᱟᱹ ᱠᱟᱱᱟ᱾ ᱱᱚᱣᱟ ᱫᱚ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ, ᱱᱚᱣᱟ ᱫᱚ ᱪᱮᱫ ᱠᱚ ᱢᱮᱛᱟᱜᱼᱟ, ᱡᱟᱦᱟᱸ ᱜᱮ ᱨᱟᱢᱫᱚᱞᱤ ᱞᱮᱠᱟ ᱡᱟᱦᱟᱸ ᱧᱮᱞᱚᱜ ᱠᱟᱱᱟ, ᱱᱚᱣᱟ ᱫᱚ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱟᱜ ᱠᱟᱱᱟ᱾ ᱛᱚ ᱵᱚᱭᱦᱟ, ᱱᱚᱛᱮ ᱨᱮ ᱢᱮᱱᱟᱜᱼᱟ ᱵᱩᱨᱡᱽ ᱟᱞ ᱟᱨᱚᱵ, ᱱᱚᱣᱟ ᱡᱟᱦᱟᱸ 7 ᱥᱴᱟᱨ ᱦᱳᱴᱮᱞ, ᱟᱨ ᱱᱚᱣᱟ ᱫᱚ ᱯᱟᱵᱽᱞᱤᱠ ᱮᱨᱤᱭᱟ᱾ ᱱᱚᱰᱮ ᱥᱮᱴᱮᱨ ᱟᱠᱟᱱᱟᱹᱧ᱾ ᱛᱚ ᱵᱚᱭᱦᱟ, ᱤᱧ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱᱟ ᱞᱚᱛᱟ ᱢᱤᱫᱴᱟᱝ ᱥᱤᱝᱜᱮᱞ ᱯᱤᱥ ᱣᱟᱨᱞᱰ ᱨᱮᱭᱟᱜ 7 ᱥᱴᱟᱨ ᱦᱳᱴᱮᱞ, ᱡᱟᱦᱟᱸ ᱫᱚᱠᱚ ᱢᱮᱛᱟᱜᱼᱟ ᱵᱩᱨᱡᱽ ᱟᱞ ᱟᱨᱚᱵ᱾ ᱚᱱᱟ ᱵᱷᱤᱛᱨᱤ ᱛᱮ ᱢᱤᱫ ᱫᱤᱱ ᱵᱚᱱ ᱥᱮᱱᱚᱜᱼᱟ ᱱᱟᱦᱟᱜ, ᱡᱩᱫᱤ ᱟᱯᱮᱭᱟᱜ ᱥᱟᱯᱳᱨᱴ ᱟᱨ ᱫᱩᱞᱟᱹᱲ ᱛᱟᱦᱮᱸᱭᱮᱱᱟ᱾ ᱟᱨ ᱚᱱᱟ ᱥᱟᱢᱱᱟ ᱨᱮᱜᱮ ᱱᱚᱰᱮ ᱡᱷᱟᱱᱰᱟ ᱠᱚ ᱞᱟᱜᱟᱣ ᱟᱠᱟᱫᱼᱟ, because national day ᱦᱤᱡᱩᱜ ᱠᱟᱱᱟ, ᱡᱟᱦᱟᱸ ᱞᱮᱠᱟᱧ ᱞᱟᱹᱭ ᱠᱮᱜᱼᱟ, UAE ᱨᱮᱭᱟᱜ᱾ ᱚᱱᱟ ᱠᱷᱟᱹᱛᱤᱨ ᱱᱚᱣᱟ ᱡᱷᱟᱱᱰᱟ ᱠᱚ ᱵᱤᱫ ᱟᱠᱟᱫ᱾ ᱪᱚᱴ ᱠᱷᱚᱱ ᱯᱮ ᱧᱮᱞ ᱠᱷᱟᱱ ᱱᱚᱣᱟ ᱫᱚ UAE ᱟᱜ ᱡᱟᱦᱟᱱᱟᱜ ᱜᱮ ᱢᱤᱫᱴᱟᱝ ᱚᱞ ᱠᱚᱜᱼᱟ, ᱚᱱᱟ ᱚᱞ ᱟᱠᱟᱫᱼᱟ ᱠᱚ ᱡᱷᱟᱱᱰᱟ ᱛᱮ᱾ ᱯᱷᱟᱭᱱᱟᱞᱤ ᱵᱚᱭᱦᱟ, ᱡᱟᱦᱟᱸ ᱴᱷᱮᱱ ᱮᱠᱪᱩᱭᱮᱞᱤ ᱡᱮᱴ ᱥᱠᱤ ᱦᱩᱭᱩᱜᱼᱟ ᱱᱟᱦᱟᱜ, ᱚᱸᱰᱮ ᱱᱟᱦᱟᱜ ᱤᱧ ᱦᱮᱡ ᱥᱮᱴᱮᱨ ᱟᱠᱟᱱᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱢᱤᱫᱴᱟᱝ ᱡᱮᱴ ᱠᱟᱨ ᱢᱮᱱᱟᱜᱼᱟ, ᱱᱚᱣᱟ ᱠᱚ ᱡᱮᱴ ᱥᱠᱤ ᱢᱮᱱᱟᱜᱼᱟ, ᱟᱨ ᱱᱚᱰᱮ ᱟᱹᱰᱤ ᱰᱷᱮᱨ ᱵᱳᱴ ᱛᱤᱸᱜᱩ ᱟᱠᱟᱱᱟ, ᱡᱟᱦᱟᱸ ᱞᱮᱠᱟᱧ ᱞᱟᱹᱭ ᱠᱮᱜᱼᱟ᱾ ᱟᱨ ᱦᱟᱱᱛᱮ ᱧᱮᱞ ᱯᱮ, ᱛᱚ ᱧᱮᱞ ᱞᱮᱜᱮ ᱵᱚᱱ ᱚᱠᱟ ᱴᱷᱮᱱ ᱵᱩᱠᱤᱝ ᱮᱜᱼᱟ ᱵᱚᱱ ᱱᱟᱦᱟᱜ, ᱥᱮᱱᱚᱜ ᱟᱵᱚᱱ ᱟᱨ ᱵᱩᱠᱤᱝ ᱟᱵᱚᱱ, ᱟᱨ ᱟᱵᱚ ᱦᱚᱸ ᱡᱮᱴ ᱥᱠᱤ ᱵᱚᱱ ᱠᱚᱨᱟᱣᱟ᱾ ᱛᱚ ᱪᱚᱞᱚ, ତାଙ୍କର ଫ୍ୟୁଲ୍ ଷ୍ଟେସନ୍, ଯେତେ ବି ବୋଟ୍ ୟା ଯେତେ ବି ସ୍ପିଡ୍ ବୋଟ୍, ଜେଟ୍ ସ୍କି ସବୁ ଆସିବ, ଏଠି ଫ୍ୟୁଲ୍ ପକା ହବ। ᱛᱚ ᱵᱚᱭᱦᱟ, ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱭᱮᱞᱳ ᱠᱟᱞᱟᱨ ᱨᱮᱭᱟᱜ, ᱥᱟᱥᱟᱝᱟᱜ, ᱟᱨᱟᱜᱟᱜ, ᱱᱚᱣᱟ ᱠᱚ ᱡᱚᱛᱚ ᱜᱟᱹᱰᱤ ᱮᱠᱪᱩᱭᱮᱞᱤ ᱫᱟᱜ ᱨᱮᱜᱮ ᱫᱟᱹᱲᱟᱭ᱾ ᱛᱚ ᱦᱟᱱᱛᱮ ᱨᱮᱦᱚᱸ ᱟᱹᱰᱤ ᱜᱟᱱ ᱜᱟᱹᱰᱤ ᱢᱮᱱᱟᱜᱼᱟ᱾ ᱛᱚ ᱪᱚᱞᱚ ᱵᱚᱱ ᱧᱮᱞ ᱞᱮᱜᱮ ᱵᱚᱱ ᱪᱮᱫ ᱞᱮᱠᱟ ᱮᱠᱥᱯᱤᱨᱤᱭᱮᱱᱥ ᱛᱟᱦᱮᱱᱟ᱾ ᱛᱚ ᱵᱚᱭᱦᱟ, ᱤᱧ ᱡᱮᱴ ᱥᱠᱤ ᱨᱮᱭᱟᱜ ᱴᱤᱠᱤᱴ ᱤᱧ ᱦᱟᱛᱟᱣ ᱠᱮᱜᱼᱟ᱾ ᱮᱠᱪᱩᱭᱮᱞᱤ ᱡᱮᱴ ᱠᱟᱨ ᱟᱹᱰᱤ ᱮᱠᱥᱯᱮᱱᱥᱤᱵᱷ ᱜᱮᱭᱟ, ᱛᱚ ᱚᱱᱟ ᱠᱷᱟᱹᱛᱤᱨ ᱡᱮᱴ ᱥᱠᱤ ᱠᱟᱨ ᱯᱮ ᱠᱚᱨᱟᱣ ᱠᱷᱟᱱ 1 ᱜᱷᱚᱱᱴᱟ ᱨᱮ, ᱟᱫᱷᱟ ᱜᱷᱚᱱᱴᱟ ᱨᱮᱭᱟᱜ 500, 400 ᱫᱤᱨᱟᱢ, 500 ᱫᱤᱨᱟᱢ, 600 ᱫᱤᱨᱟᱢ, 900 ᱫᱤᱨᱟᱢ ᱫᱷᱟᱹᱵᱤᱡ ᱠᱚ ᱦᱟᱛᱟᱣᱟ᱾ ᱵᱟᱴ ᱡᱟᱦᱟᱸ ᱡᱮᱴ ᱥᱠᱤ ᱢᱮᱱᱟᱜᱼᱟ, ᱚᱱᱟ ᱫᱚ 200 ᱫᱤᱨᱟᱢ ᱠᱚ ᱦᱟᱛᱟᱣ ᱠᱟᱜᱼᱟ ᱦᱟᱯᱷ ᱮᱱ ᱟᱣᱟᱨ ᱵᱟᱠᱷᱨᱟ, 250 ᱦᱚᱸ ᱚᱠᱟ ᱚᱠᱟ ᱨᱮᱪᱚ ᱠᱚ ᱦᱟᱛᱟᱣᱟ, 300 ᱦᱚᱸᱠᱚ ᱦᱟᱛᱟᱣᱟ 1 ᱟᱣᱟᱨ ᱵᱟᱠᱷᱨᱟ, 400 ᱴᱩ 500 ᱫᱤᱨᱟᱢ, ᱡᱟᱦᱟᱸ ᱫᱚ ᱮᱠᱪᱩᱭᱮᱞᱤ ᱚᱞᱢᱳᱥᱴ ᱛᱤᱱᱟᱹᱜ, 4000, 5000 ᱴᱟᱠᱟ ᱦᱩᱭᱩᱜ ᱠᱟᱱᱟ ᱦᱤᱥᱟᱹᱵ ᱯᱮ ᱱᱟᱦᱟᱜ᱾ 26 ᱴᱟᱠᱟ ᱠᱟᱛᱮ 1 ᱫᱤᱨᱟᱢ ᱢᱮᱱᱟᱜᱼᱟ, 25 ᱴᱟᱠᱟ, 26 ᱴᱟᱠᱟ, ᱛᱚ 5000 ᱟᱨᱟᱣᱩᱱᱰ ᱦᱩᱭᱩᱜ ᱠᱟᱱᱟ ᱛᱤᱧ, ᱡᱟᱦᱟᱸ ᱦᱟᱯᱷ ᱮᱱ ᱟᱣᱟᱨ, ᱦᱮᱸ, ᱦᱟᱯᱷ ᱮᱱ ᱟᱣᱟᱨ ᱵᱟᱠᱷᱨᱟ ᱡᱟᱦᱟᱸᱧ ᱦᱟᱛᱟᱣ ᱟᱠᱟᱫ, ᱟᱨ 1 ᱟᱣᱟᱨ ᱵᱟᱠᱷᱨᱟ ᱫᱚ ᱟᱨᱦᱚᱸ ᱮᱠᱥᱯᱮᱱᱥᱤᱵᱷ ᱜᱮᱭᱟ᱾ ᱛᱚ ᱚᱱᱠᱟ ᱢᱮᱱᱟᱜᱼᱟ᱾ This use outside, no inside. Okay, okay. This start button. This is start button, okay. This stop. Okay. This gas. Okay. Okay. Inside marina. ᱛᱚ ᱵᱚᱭᱦᱟ, ᱱᱚᱣᱟ ᱞᱟᱜᱟ ᱵᱟᱠᱷᱨᱟ ᱟᱹᱰᱤ ᱢᱚᱡᱟ ᱵᱩᱡᱷᱟᱹᱜ ᱠᱟᱱᱟ ᱫᱟᱜ ᱨᱮᱫᱚ, ᱟᱨ ᱢᱤᱫᱴᱟᱝ ᱛᱤ ᱛᱮ ᱞᱟᱜᱟ ᱫᱚ ᱠᱟᱹᱴᱤᱡ ᱢᱩᱥᱠᱤᱞ ᱜᱮᱭᱟ, ᱛᱤ ᱦᱟᱹᱥᱩ ᱠᱟᱱᱟ᱾ ᱟᱨ ᱪᱚᱞᱚ ᱧᱮᱞ ᱞᱮᱜᱮ ᱵᱚᱱ, let's go. ମୁଁ ଭାଇ ଚଲେଇକି ଆସିକି ପହଞ୍ଚି ଯାଇଛି ବୁର୍ଜ ଅଲ ଆରବ ପାଖରେ। ତ ଏଇ ହୋଟେଲକୁ ବି ଗୋଟେ ନା ଗୋଟେ ଦିନ ଯିବା। ବଟ୍ ଏଇନା ମୋର ଏଠି ଫଟୋ ସୁଟ୍ ହେବ, ଆପଣ ଦେଖିପାରୁଥିବେ। କୁଆଡ଼େ ଗଲା ବୁର୍ଜ ଅଲ ଆରବ? ହଁ, ଏଇପଟେ ବୁର୍ଜ ଅଲ ଆରବ ଅଛି। ତ ୟାର ଫଟୋ ସୁଟ୍, ଏଇଠି ତା ସହିତ ଫଟୋ ସୁଟ୍ ହେବ ମୋର। ଆଉ ପୁରା ପାଣିରେ ଚଲେଇବା ପାଇଁ ବହୁତ ଅଲଗା ପ୍ରକାର ଏକ୍ସପିରିଏନ୍ସ ଥିଲା। ମୁଁ ଫେରିକି ଯାଏ, ଏଇଟା ଏମିତି ଏମିତି ହେଉଛି ଏଇନା। ତ ଦେଖିବା, କଣ୍ଟ୍ରୋଲ କରେ। ଭାଇ, ପାଣିରେ ବି ହମ୍ପସ ପଳେଇ ଆସୁଛି। ମତେ ଲାଗୁଥିଲା ପାଣିରେ ହମ୍ପସ ନଥିବ, ବଟ୍ ପାଣିରେ ଅଧିକ ହମ୍ପସ ଭାଇ। ᱛᱚ ᱵᱚᱭᱦᱟ, ᱡᱮᱴ ᱥᱠᱤ ᱠᱟᱛᱮ ᱦᱮᱡ ᱮᱱᱟ, ᱟᱹᱰᱤ ᱛᱟᱜᱽᱲᱟ ᱟᱨ ᱟᱹᱰᱤ ᱢᱚᱡᱟ ᱮᱠᱥᱯᱤᱨᱤᱭᱮᱱᱥ ᱛᱟᱦᱮᱸ ᱞᱮᱱᱟ᱾ ᱮᱠᱥᱯᱤᱨᱤᱭᱮᱱᱥ ᱤᱧ ᱥᱮᱭᱟᱨᱟ, ᱚᱱᱟ ᱢᱟᱲᱟᱝ ᱨᱮ ᱱᱚᱣᱟ ᱜᱟᱹᱰᱤ ᱧᱮᱞ ᱧᱚᱜ ᱯᱮ᱾ ᱠᱟᱨ ᱟᱹᱰᱤ ᱱᱟᱯᱟᱭ ᱜᱮᱭᱟ, ᱵᱟᱨᱭᱟ ᱥᱤᱴ ᱠᱚ ᱢᱮᱱᱟᱜᱼᱟ ᱟᱨ ᱱᱚᱰᱮ ᱫᱚ ᱵᱟᱨ ᱦᱚᱲ ᱠᱚ ᱫᱩᱲᱩᱵ ᱫᱟᱲᱮᱭᱟᱜᱼᱟ, ᱥᱴᱤᱭᱟᱨᱤᱝ ᱢᱮᱱᱟᱜᱼᱟ, ᱚᱱᱟ ᱥᱟᱶᱛᱮ ᱥᱯᱤᱰ ᱢᱤᱴᱟᱨ ᱢᱮᱱᱟᱜᱼᱟ᱾ ᱛᱚ ᱱᱚᱣᱟ ᱢᱮᱱᱟᱜᱼᱟ ᱡᱮᱴ ᱠᱟᱨ᱾ ᱛᱚ ᱤᱧ ᱢᱟ ᱡᱮᱴ ᱥᱠᱤ ᱤᱫᱤ ᱠᱟᱛᱮᱧ ᱥᱮᱱ ᱞᱮᱱᱟ, ᱨᱩᱣᱟᱹᱲ ᱮᱱᱟᱹᱧ᱾ ᱟᱨ ᱟᱹᱰᱤ ᱵᱮᱥ ᱮᱠᱥᱯᱤᱨᱤᱭᱮᱱᱥ ᱛᱟᱦᱮᱸ ᱞᱮᱱᱟ᱾ ᱚᱱᱟ ᱠᱷᱟᱹᱛᱤᱨ ᱤᱧ ᱫᱚ ᱫᱤᱜᱷᱟ ᱨᱮ ᱭᱟ ᱯᱩᱨᱤ ᱨᱮ ᱚᱱᱟ ᱠᱚᱨᱮ ᱱᱚᱣᱟ ᱠᱚ ᱵᱟᱹᱧ ᱞᱟᱜᱟ ᱞᱮᱜᱼᱟ, ᱛᱟᱠᱤ ᱤᱧ ᱦᱮᱡ ᱠᱟᱛᱮ ᱫᱩᱵᱟᱭ ᱨᱮ ᱮᱠᱞᱟᱧ ᱱᱤᱡᱮᱧ ᱞᱟᱜᱟ ᱫᱟᱲᱮᱭᱟᱜ ᱢᱟ᱾ ᱚᱱᱟ ᱨᱮᱭᱟᱜ ᱮᱠᱥᱯᱤᱨᱤᱭᱮᱱᱥ ᱵᱷᱮᱜᱟᱨ ᱜᱮᱭᱟ᱾ ᱦᱟᱞᱟᱸᱠᱤ ᱛᱷᱚᱲᱟ ᱯᱚᱭᱥᱟ ᱠᱚ ᱦᱟᱛᱟᱣᱟ, ᱮᱱᱛᱮ ᱨᱮᱦᱚᱸ ᱢᱟᱱᱮ ᱢᱚᱡᱟ ᱵᱩᱡᱷᱟᱹᱜᱼᱟ᱾ ᱠᱤᱱᱛᱩ ᱟᱯᱮ ᱫᱷᱚᱨᱚ, ᱛᱟᱭᱚᱢ ᱨᱮ ᱢᱤᱫ ᱦᱚᱲᱮ ᱫᱩᱲᱩᱵ ᱠᱚᱜᱼᱟ, ᱱᱚᱣᱟ ᱨᱮᱦᱚᱸ 200 ᱫᱤᱨᱦᱟᱢ ᱛᱮᱜᱮ, ᱢᱟᱱᱮ ᱤᱧ ᱡᱟᱦᱟᱸ ᱴᱤᱠᱤᱴ ᱤᱧ ᱠᱚᱨᱟᱣ ᱞᱮᱫᱟ, ᱚᱱᱟ ᱨᱮ ᱵᱟᱨ ᱦᱚᱲ ᱦᱚᱸᱠᱤᱱ ᱥᱮᱱ ᱫᱟᱲᱮ ᱠᱮᱭᱟ᱾ ᱢᱮᱱᱠᱷᱟᱱ ᱪᱮᱫ ᱢᱟᱥᱮ, ᱚᱱᱟ ᱨᱮᱫᱚ ᱩᱱᱟᱹᱜ ᱢᱚᱡᱟ ᱵᱟᱭ ᱵᱩᱡᱷᱟᱹᱜᱼᱟ, ᱢᱟᱱᱮ ᱛᱤᱱ ᱡᱚᱠᱷᱚᱱ ᱯᱟᱞᱴᱤ ᱨᱮᱭᱟᱜ ᱦᱚᱸ ᱵᱚᱛᱚᱨ ᱛᱟᱦᱮᱱᱟ, ᱡᱚᱠᱷᱚᱱ ᱣᱮᱵᱷ ᱭᱟ ᱡᱟᱦᱟᱸ ᱫᱟᱜ ᱡᱟᱹᱥᱛᱤ ᱦᱤᱞᱟᱹᱜ ᱠᱷᱟᱱ᱾ ᱛᱚ ᱮᱠᱞᱟ ᱞᱟᱜᱟ ᱞᱮᱠᱷᱟᱱ ᱫᱚ ᱥᱯᱤᱰ ᱛᱮᱦᱚᱸ ᱯᱮ ᱞᱟᱜᱟ ᱫᱟᱲᱮᱭᱟᱜᱼᱟ, ᱢᱚᱡᱟ ᱦᱚᱸ ᱵᱩᱡᱷᱟᱹᱜᱼᱟ ᱟᱨ ᱮᱠᱥᱯᱤᱨᱤᱭᱮᱱᱥ ᱦᱚᱸ ᱢᱤᱫᱴᱟᱝ ᱯᱮ ᱦᱟᱛᱟᱣ ᱫᱟᱲᱮᱭᱟᱜᱼᱟ, ᱚᱱᱠᱟ ᱛᱟᱦᱮᱸ ᱞᱮᱱᱟ᱾ ᱛᱚ ᱞᱟᱜᱟ ᱠᱮᱜ ᱟᱹᱧ, ᱦᱮᱡ ᱮᱱᱟᱹᱧ, ᱟᱹᱰᱤ ᱵᱮᱥ ᱮᱠᱥᱯᱤᱨᱤᱭᱮᱱᱥ ᱛᱟᱦᱮᱸ ᱞᱮᱱᱟ᱾ ᱟᱨᱦᱚᱸ ᱟᱹᱰᱤ ᱜᱟᱱ, ᱢᱟᱱᱮ ᱟᱫᱷᱟ ᱜᱷᱚᱱᱴᱟ ᱨᱮ ᱤᱧ ᱦᱟᱛᱟᱣ ᱞᱮᱜᱼᱟ, 40 ᱢᱤᱱᱤᱴ ᱜᱟᱱ ᱫᱟᱬᱟ ᱵᱟᱲᱟ ᱠᱟᱛᱮᱧ ᱦᱮᱡ ᱮᱱᱟ᱾ ᱛᱚ ᱚᱱᱠᱟ ᱠᱤᱪᱷᱤ ᱮᱠᱥᱯᱤᱨᱤᱭᱮᱱᱥ ᱛᱟᱦᱮᱸ ᱞᱮᱱᱟ, ᱵᱟᱴ ᱜᱚᱴᱟ ᱵᱟᱹᱞᱩ ᱪᱟᱵᱟ ᱟᱠᱟᱱᱟᱹᱧ, ᱱᱚᱣᱟ ᱵᱩᱞᱩᱝ ᱫᱟᱜ ᱧᱩᱨ ᱟᱠᱚᱣᱟᱜ ᱡᱟᱦᱟᱸ ᱛᱚ ᱵᱟᱹᱞᱤ ᱵᱟᱹᱞᱤ ᱨᱮᱛᱤ ᱜᱚᱴᱟ ᱦᱮᱡ ᱟᱠᱟᱱᱟ᱾ ᱛᱚ ᱱᱤᱛᱚᱝ ᱧᱮᱞ ᱞᱟᱹᱜᱤᱫ ᱱᱚᱛᱮ ᱨᱮ ᱯᱷᱨᱮᱥ ᱵᱟᱲᱟ ᱠᱟᱛᱮ ᱤᱧ ᱚᱰᱚᱠᱚᱜᱼᱟ᱾ ᱟᱨ ᱱᱚᱣᱟ ᱜᱟᱹᱰᱤ ᱨᱮᱦᱚᱸ ᱫᱩᱲᱩᱵ ᱧᱚᱜ ᱮᱱᱟᱹᱧ, ᱫᱩᱲᱩᱵ ᱨᱮᱭᱟᱜ ᱤᱪᱪᱷᱟᱹ ᱛᱟᱦᱮᱸ ᱞᱮᱱᱟ, ᱢᱮᱱᱠᱷᱟᱱ ᱡᱟᱦᱟᱸ ᱜᱟᱹᱰᱤ ᱚᱨᱤᱡᱤᱱᱟᱞ ᱜᱟᱹᱰᱤ ᱞᱮᱠᱟ ᱫᱚ ᱵᱟᱝ ᱠᱟᱱᱟ, ᱵᱟᱴ ᱮᱱᱛᱮ ᱨᱮᱦᱚᱸ ᱚᱱᱠᱟ ᱜᱮ ᱵᱩᱡᱷᱟᱹᱜ ᱠᱟᱱᱟ ᱡᱮ ᱚᱨᱤᱡᱤᱱᱟᱞ ᱜᱟᱹᱰᱤ ᱨᱮᱯᱮ ᱫᱩᱲᱩᱵ ᱟᱠᱟᱱᱟ᱾ ᱛᱚ ᱱᱚᱣᱟ ᱦᱚᱸ ᱫᱟᱜ ᱨᱮ ᱟᱹᱰᱤ ᱥᱯᱤᱰ ᱛᱮ ᱫᱟᱹᱲᱟ, ᱟᱹᱰᱤ ᱥᱯᱤᱰ ᱛᱮ᱾ ᱛᱚ ᱪᱚᱞᱚ ᱵᱷᱟᱭᱟ, ᱢᱤᱫ ᱫᱷᱟᱣ ᱢᱤᱫᱴᱟᱝ ᱠᱟᱹᱴᱤᱡ ᱠᱟᱹᱴᱤᱡ ᱱᱚᱣᱟ ᱠᱚ ᱰᱨᱤᱢ ᱛᱟᱦᱮᱸ ᱞᱮᱱᱟ, ᱚᱱᱟ ᱠᱚ ᱯᱩᱨᱟᱹᱣ ᱤᱫᱤᱭᱮᱫ ᱟᱹᱧ᱾ ᱟᱫᱚ let's ᱜᱳ, ᱱᱚᱸᱰᱮ ᱠᱷᱚᱱ ᱵᱚᱱ ᱚᱰᱚᱠ ᱞᱮᱱ ᱜᱮ᱾ ᱛᱚ ᱵᱷᱟᱭ, ᱱᱤᱛᱚᱝ ᱨᱩᱢ ᱠᱷᱚᱱᱤᱧ ᱚᱰᱚᱠ ᱮᱱᱟ, ᱟᱹᱭᱩᱵ ᱟᱹᱭᱩᱵ ᱴᱟᱭᱤᱢᱚᱜ ᱠᱟᱱᱟ᱾ ᱟᱨ ᱱᱤᱛᱚᱝ ᱤᱧ ᱥᱮᱱᱚᱜ ᱠᱟᱱᱟ ᱮᱴᱞᱟᱱᱴᱤᱥ ᱫᱚ ᱯᱟᱢ᱾ ᱤᱧ ᱨᱮᱱ ᱠᱤᱪᱷᱩ ᱜᱟᱱ ᱡᱚᱴᱟᱣ ᱢᱮᱱᱟᱜ ᱠᱚᱣᱟ ᱟᱨ ᱩᱱᱠᱩ ᱥᱟᱞᱟᱜ ᱤᱧ ᱧᱟᱯᱟᱢ ᱧᱚᱜᱚᱜᱼᱟ᱾ ᱟᱨ ᱦᱳ, ᱥᱟᱢᱟᱝ ᱥᱮᱫ ᱧᱮᱞ ᱯᱮ ᱛᱤᱱᱟᱹᱜ ᱪᱚᱨᱚᱠ ᱟᱹᱭᱩᱵᱚᱜ ᱠᱟᱱᱟ᱾ ᱟᱨ ᱡᱮᱦᱮᱛᱩ ᱤᱧ ᱜᱟᱯᱟ ᱦᱟᱸᱜ ᱤᱧ ᱨᱩᱣᱟᱹᱲ ᱠᱟᱱᱟ ᱥᱤᱨᱤᱭᱟ, ᱛᱚ ᱚᱱᱟ ᱠᱷᱟᱹᱛᱤᱨ ᱩᱱᱠᱩ ᱪᱮᱫ ᱪᱚ ᱱᱟᱜ ᱠᱚ ᱯᱞᱟᱱ ᱟᱠᱟᱫ ᱵᱟᱹᱧ ᱵᱟᱰᱟᱭᱟ, ᱧᱟᱯᱟᱢ ᱵᱟᱠᱷᱨᱟ ᱠᱚ ᱯᱞᱟᱱ ᱟᱠᱟᱫ᱾ ᱛᱟᱨᱯᱚᱨᱮ ᱱᱟᱜ ᱤᱧ ᱨᱩᱣᱟᱹᱲᱟ ᱱᱟᱜ ᱟᱨᱦᱚᱸ ᱱᱚᱰᱮ᱾ ᱛᱚ 5 ᱵᱟᱡᱮ ᱠᱚ ᱦᱚᱦᱚᱣᱟᱫᱤᱧ ᱛᱟᱦᱮᱸᱫ, ᱵᱟᱴ 6 ᱵᱟᱡᱟᱣ ᱮᱱ ᱜᱮᱭᱟ, ᱟᱹᱭᱩᱵ ᱮᱱ ᱜᱮᱭᱟ᱾ ᱛᱚ ᱱᱤᱛᱚᱜ ᱢᱮᱴᱨᱳ ᱥᱟᱵ ᱠᱟᱛᱮ ᱤᱱᱴᱟᱨᱱᱮᱴ ᱥᱤᱴᱤᱧ ᱥᱮᱱᱚᱜᱼᱟ, ᱚᱸᱰᱮ ᱠᱷᱚᱱ ᱴᱮᱠᱥᱤ ᱥᱟᱵ ᱠᱟᱛᱮ ᱮᱴᱞᱟᱱᱴᱤᱥ ᱫᱚ ᱯᱟᱢ ᱤᱧ ᱥᱮᱱᱚᱜᱼᱟ᱾ ᱚᱸᱰᱮ ᱫᱚ ᱟᱹᱰᱤ ᱫᱷᱟᱣ ᱤᱧ ᱥᱮᱱ ᱟᱠᱟᱱᱟ, ᱵᱟᱴ ᱮᱴᱞᱟᱱᱴᱤᱥ ᱨᱚᱭᱟᱞ ᱛᱤᱥ ᱦᱚᱸ ᱵᱟᱹᱧ ᱥᱮᱱ ᱟᱠᱟᱱᱟ᱾ ᱤᱱ ᱯᱷᱤᱭᱩᱪᱟᱨ ᱛᱤᱥ ᱫᱷᱚᱨᱚ ᱥᱮᱱ ᱢᱚᱠᱟᱧ ᱧᱟᱢ ᱠᱮᱭᱟ, ᱥᱮᱱᱚᱜᱼᱟ ᱱᱟᱦᱟᱜ ᱤᱧ᱾ ᱟᱨ ᱜᱟᱯᱟ ᱦᱚᱸ ᱱᱟᱦᱟᱜ ᱪᱮᱫ ᱠᱚᱪᱚ ᱱᱟᱦᱟᱜ ᱯᱞᱟᱱ ᱢᱮᱱᱟᱜ ᱛᱤᱧᱟ, ᱟᱨ ᱢᱮᱭᱟᱝ ᱯᱟᱞᱮᱫ ᱱᱟᱦᱟᱜ ᱤᱧ ᱥᱮᱱᱚᱜᱼᱟ ᱱᱟᱦᱟᱜ ᱥᱤᱨᱤᱭᱟ᱾ ᱛᱚ ᱠᱤᱪᱷᱩ ᱱᱚᱝᱠᱟᱱ ᱮᱨᱤᱭᱟ ᱨᱤᱧ ᱛᱟᱦᱮᱱ ᱠᱟᱱᱟ, ᱡᱟᱦᱟᱸ ᱴᱷᱮᱱ ᱫᱚ ᱟᱹᱰᱤ ᱜᱟᱱ ᱟᱯᱷᱨᱤᱠᱟᱱ ᱠᱚ ᱛᱟᱦᱮᱱ ᱠᱟᱱᱟ᱾ ᱟᱨ ᱱᱚᱸᱰᱮ ᱠᱷᱚᱱ ᱵᱚᱱ ᱥᱮᱱᱚᱜᱼᱟ ᱱᱚᱸᱰᱮ ᱢᱮᱴᱨᱳ ᱥᱟᱵ ᱠᱟᱛᱮ ᱤᱱᱴᱟᱨᱱᱮᱴ ᱥᱤᱴᱤ᱾ ᱫᱮᱞᱟ ᱵᱚᱱ ᱵᱚᱭᱦᱟ᱾ ᱴᱨᱟᱵᱷᱮᱞᱟᱯᱮ ᱮᱱᱠᱷᱟᱱ ᱢᱮᱴᱨᱳ ᱫᱚ ᱟᱹᱰᱤ ᱪᱤᱯ ᱟᱨ ᱵᱮᱥᱴ ᱚᱯᱥᱚᱱ ᱠᱟᱱᱟ᱾ ᱟᱨ ᱮᱠᱞᱟ ᱱᱤᱭᱟᱹ ᱞᱤᱧ ᱴᱨᱟᱵᱷᱮᱞᱮᱜᱼᱟ ᱫᱩᱵᱟᱭ ᱫᱚ ᱚᱲᱟᱜ ᱞᱮᱠᱟ, ᱯᱩᱨᱟᱹ ᱜᱚᱴᱟ ᱵᱚᱞᱮ ᱧᱮᱞ ᱪᱟᱵᱟ ᱟᱠᱟᱫᱼᱟ ᱥᱮ, ᱛᱚ ᱠᱚᱱᱯᱷᱤᱭᱩᱡᱚᱱ ᱜᱮ ᱵᱟᱭ ᱦᱩᱭᱩᱜ ᱠᱟᱱᱟ᱾ ᱛᱚ ᱫᱮᱞᱟ ᱵᱚᱱ ᱥᱮᱱ ᱞᱮᱱ ᱜᱮ ᱵᱚᱱ᱾ ᱟᱨ ᱡᱩᱫᱤ ᱱᱚᱰᱮ ᱴᱮᱠᱥᱤ ᱛᱮᱯᱮ ᱴᱨᱟᱵᱷᱮᱞᱟ, ᱢᱤᱫ ᱫᱤᱱ ᱨᱮᱜᱮ ᱯᱮ ᱠᱟᱸᱜᱟᱲᱚᱜᱼᱟ, ᱟᱹᱰᱤ ᱮᱠᱥᱯᱮᱱᱥᱤᱵᱷ ᱜᱮᱭᱟ ᱴᱮᱠᱥᱤ᱾ ᱢᱮᱴᱨᱳ ᱫᱚ ᱥᱟᱥᱛᱟ ᱧᱚᱜ ᱜᱮᱭᱟ᱾ ᱫᱩᱵᱟᱭ ᱤᱱᱴᱟᱨᱱᱮᱴ ᱥᱤᱴᱤ ᱴᱷᱮᱱ ᱤᱧ ᱥᱮᱴᱮᱨ ᱮᱱᱟ᱾ ᱟᱨ ᱱᱚᱰᱮ ᱠᱷᱚᱱ ᱢᱮᱴᱨᱳ ᱥᱟᱵ ᱨᱮᱭᱟᱜ ᱢᱮᱱᱟᱜᱼᱟ ᱱᱟᱦᱟᱜ᱾ ᱟᱨ ᱧᱮᱞ ᱞᱟᱹᱜᱤᱫ ᱢᱮᱴᱨᱳ ᱛᱤᱱᱟᱹᱜ ᱢᱮᱱᱟᱜᱼᱟ᱾ ᱱᱚᱣᱟ ᱫᱚ ᱢᱮᱴᱨᱳ ᱥᱴᱮᱥᱚᱱ ᱛᱟᱦᱮᱸ ᱞᱮᱱᱟ, ᱱᱚᱛᱮ ᱨᱮ ᱢᱤᱫᱴᱟᱝ ᱢᱮᱴᱨᱳ ᱦᱚᱸ ᱥᱮᱱᱚᱜ ᱠᱟᱱᱟ᱾ ᱟᱨ ᱱᱚᱣᱟ ᱫᱚ ᱤᱱᱴᱟᱨᱱᱮᱴ ᱥᱤᱴᱤ ᱠᱟᱱᱟ᱾ ᱛᱚ ᱧᱮᱞ ᱯᱮ, ᱱᱚᱛᱮ ᱠᱷᱚᱱ ᱢᱮᱴᱨᱳ ᱦᱮᱡ ᱮᱱᱟ᱾ ᱟᱨ ᱱᱚᱰᱮ ᱠᱷᱚᱱ ᱜᱮ ᱴᱮᱠᱥᱤ ᱥᱟᱵ ᱠᱟᱛᱮ ᱱᱟᱦᱟᱜ ᱢᱟᱲᱟᱝ ᱥᱮᱫ ᱵᱚᱱ ᱥᱮᱱᱚᱜᱼᱟ᱾ ᱫᱮᱞᱟ ᱵᱚᱱ ᱥᱮᱱ ᱞᱮᱱ ᱜᱮᱵᱚᱱ᱾ ᱛᱚᱵᱮ ᱤᱧ ᱦᱮᱡ ᱠᱟᱛᱮ ᱥᱮᱴᱮᱨ ᱮᱱᱟᱹᱧ᱾ ᱟᱨ ᱪᱮᱫ ᱠᱚ ᱢᱮᱛᱟᱜᱼᱟ, ᱱᱚᱰᱮ ᱞᱚᱠ ᱪᱮᱢᱵᱟᱨ ᱦᱚᱸ ᱢᱮᱱᱟᱜᱼᱟ᱾ ᱟᱨ ᱱᱚᱰᱮ ᱟᱹᱰᱤ ᱜᱟᱱ ᱮᱠᱴᱤᱵᱷᱤᱴᱤ ᱦᱚᱸ ᱢᱮᱱᱟᱜᱼᱟ᱾ ᱱᱚᱰᱮ ᱪᱟᱨ ᱯᱟᱸᱪ ᱫᱷᱟᱣ ᱤᱧ ᱦᱮᱡ ᱟᱠᱟᱱᱟ᱾ ᱣᱟᱨᱞᱰ is largest water park ᱦᱚᱸ ᱱᱚᱰᱮ ᱢᱮᱱᱟᱜᱼᱟ᱾ ᱟᱨᱦᱚᱸ ᱪᱮᱫ ᱪᱮᱫ ᱠᱚᱪᱚ ᱢᱮᱱᱟᱜᱼᱟ, ᱰᱚᱞᱯᱷᱤᱱ ᱥᱣᱤᱢ ᱦᱚᱸ ᱱᱚᱰᱮ ᱯᱮ ᱠᱚᱨᱟᱣ ᱫᱟᱲᱮᱭᱟᱜᱼᱟ᱾ ᱟᱨ ᱦᱳᱴᱮᱞ ᱱᱚᱣᱟ ᱡᱟᱦᱟᱸ ᱢᱮᱱᱟᱜᱼᱟ ᱟᱴᱞᱟᱱᱴᱤᱥ, ᱱᱚᱰᱮ ᱦᱳᱴᱮᱞ ᱦᱚᱸ ᱟᱹᱰᱤ ᱮᱠᱥᱯᱮᱱᱥᱤᱵᱷ ᱜᱮᱭᱟ᱾ ᱱᱚᱰᱮ ᱛᱟᱦᱮᱸ ᱢᱚᱛᱞᱚᱵ ᱯᱟᱨ ᱰᱮ 1 ᱞᱟᱠᱷ, 2 ᱞᱟᱠᱷ, 3 ᱞᱟᱠᱷ, ᱚᱱᱠᱟ ᱛᱤᱱᱟᱹᱜ ᱪᱚ ᱠᱩᱞᱤ ᱠᱚᱣᱟᱹᱧ ᱦᱟᱸᱜ ᱤᱧ ᱡᱚᱠᱷᱚᱱ᱾ ᱛᱚ ᱦᱮᱡ ᱠᱟᱛᱮ ᱥᱮᱴᱮᱨ ᱮᱱᱟᱹᱧ, ᱩᱱᱠᱩᱧ ᱯᱟᱱᱛᱮ ᱠᱚ ᱞᱮᱜᱮ᱾ ᱟᱨ ᱮᱠᱴᱤᱵᱷᱤᱴᱤ ᱢᱟ ᱱᱟᱦᱟᱜ ᱤᱱ ᱯᱷᱤᱭᱩᱪᱟᱨ ᱠᱚᱨᱟᱣ ᱜᱮᱭᱟ ᱵᱚᱱ ᱦᱟᱸᱜ, ᱡᱟᱦᱟᱸ ᱟᱨ ᱰᱚᱞᱯᱷᱤᱱ ᱥᱣᱤᱢ, ᱥᱣᱤᱢᱤᱝ ᱣᱤᱛᱷ ᱢᱚᱛᱞᱚᱵ ᱰᱚᱞᱯᱷᱤᱱ ᱦᱟᱹᱠᱩ ᱥᱟᱞᱟᱜ ᱛᱮᱠᱚ ᱫᱚᱦᱚ ᱫᱟᱲᱮᱭᱟᱜᱼᱟ᱾ ᱛᱚ ᱥᱮᱱ ᱞᱮᱱ ᱜᱮ᱾ ᱯᱞᱟᱱ ᱵᱟᱭ ᱛᱟᱦᱮᱸ ᱞᱮᱱᱟ, ᱢᱮᱱᱠᱷᱟᱱ ᱯᱷᱨᱤ ᱮᱱᱴᱨᱤ ᱤᱧᱤᱡ ᱡᱚᱴᱟᱣ ᱠᱚᱨᱟᱣ ᱠᱮᱫᱼᱟ, ᱛᱚ ᱞᱚᱨᱰᱥ ᱪᱮᱢᱵᱟᱨ ᱧᱮᱞ ᱵᱟᱠᱷᱨᱟᱧ ᱥᱮᱱᱚᱜ ᱠᱟᱱᱟ᱾ ᱟᱠᱩᱨᱤᱭᱟᱢ ᱠᱟᱱᱟ ᱱᱚᱣᱟ ᱫᱚ᱾ ᱛᱚ ᱢᱟᱲᱟᱝ ᱫᱷᱟᱣ ᱡᱚᱠᱷᱚᱱ ᱤᱧ ᱩᱫᱩᱜᱟᱫ ᱯᱮ ᱛᱟᱦᱮᱸᱫ, ᱩᱱ ᱡᱚᱠᱷᱚᱱ ᱫᱚ ᱢᱟᱨᱮᱱᱟᱜ ᱛᱟᱦᱮᱸ ᱞᱮᱱᱟ, ᱱᱤᱛᱚᱜ ᱱᱟᱣᱟ ᱜᱮᱠᱚ ᱵᱮᱱᱟᱣ ᱟᱠᱟᱫᱼᱟ᱾ ᱛᱚ ᱱᱟᱣᱟ ᱪᱮᱫ ᱪᱮᱫ ᱢᱮᱱᱟᱜᱼᱟ, ᱵᱷᱤᱛᱨᱤ ᱥᱮᱱ ᱠᱟᱛᱮ ᱵᱚᱱ ᱧᱮᱞ ᱞᱮᱱ ᱜᱮ᱾ ᱦᱟᱹᱠᱩ ᱢᱟ ᱱᱟᱦᱟᱜ ᱠᱚ ᱛᱟᱦᱮᱸ ᱠᱚᱜ ᱜᱮᱭᱟ, ᱟᱨᱦᱚᱸ ᱪᱤᱞᱤ ᱠᱚᱪᱚ ᱠᱚ ᱛᱟᱦᱮᱸ ᱠᱚᱜᱼᱟ ᱥᱮ ᱵᱟᱝ? ᱡᱚᱛᱚ ᱥᱟᱹᱨᱤ ᱛᱮ ᱦᱟᱹᱠᱩ ᱠᱟᱱᱟ ᱠᱚ᱾ ᱱᱚᱰᱮ ᱧᱮᱞ ᱯᱮ ᱪᱮᱫ ᱞᱮᱠᱟ ᱵᱚᱦᱚᱜ ᱠᱚ ᱚᱰᱚᱠ ᱟᱠᱟᱜᱼᱟ, ᱩᱱᱠᱩ ᱡᱚᱛᱚ ᱥᱟᱹᱨᱤ ᱦᱟᱹᱠᱩ ᱠᱟᱱᱟ ᱠᱚ᱾ ᱵᱮᱥᱤᱠᱟᱞᱤ ᱱᱚᱣᱟ ᱫᱚ ᱛᱟᱦᱮᱸ ᱞᱮᱱᱟ ᱮᱠᱩᱨᱤᱭᱟᱢ, ᱡᱟᱦᱟᱸ ᱫᱚ ᱟᱯᱮ ᱯᱮ ᱧᱮᱞ ᱠᱮᱜᱼᱟ᱾ ᱮᱠᱪᱩᱭᱮᱞᱤ ᱤᱧ ᱵᱟᱲᱟᱭ ᱵᱷᱤᱛᱤᱨ ᱨᱮ ᱫᱩᱵᱟᱭ ᱵᱷᱤᱛᱤᱨ ᱨᱮ ᱵᱟᱨᱭᱟ ᱮᱠᱩᱨᱤᱭᱟᱢ ᱢᱮᱱᱟᱜᱼᱟ, ᱢᱤᱫᱴᱟᱝ ᱫᱚ ᱱᱚᱰᱮ ᱢᱮᱱᱟᱜᱼᱟ, ᱢᱤᱫᱴᱟᱝ ᱫᱚ ᱪᱮᱫ ᱠᱚ ᱢᱮᱛᱟᱜᱼᱟ, ᱫᱩᱵᱟᱭ ᱢᱚᱞ ᱴᱷᱮᱱ ᱢᱮᱱᱟᱜᱼᱟ᱾ ᱚᱠᱟ ᱫᱚ ᱢᱟᱨᱟᱝ, ᱚᱠᱟ ᱫᱚ ᱦᱩᱰᱤᱧ ᱫᱚ ᱵᱟᱹᱧ ᱵᱟᱲᱟᱭᱟ, ᱢᱮᱱᱠᱷᱟᱱ ᱱᱚᱰᱮᱱᱟᱜ ᱫᱚ ᱡᱟᱦᱟᱸ ᱵᱟᱨ ᱫᱷᱟᱣ ᱤᱧ ᱧᱮᱞ ᱠᱮᱜᱼᱟ, ᱵᱟᱨ ᱫᱷᱟᱣ ᱡᱟᱠᱮ ᱟᱹᱰᱤ ᱵᱮᱥ ᱵᱩᱡᱷᱟᱹᱣ ᱮᱱᱟ᱾ ᱟᱵᱛᱟᱨ ᱫᱟ ᱟᱱᱰᱟᱨ ᱣᱟᱴᱟᱨ ᱞᱮᱠᱟ ᱯᱷᱤᱞ ᱦᱤᱡᱩᱜ ᱠᱟᱱ ᱛᱟᱦᱮᱸᱫ᱾ ᱵᱟᱴ ᱟᱹᱰᱤ ᱤᱱᱴᱟᱨᱮᱥᱴᱤᱝ ᱛᱟᱦᱮᱸ ᱞᱮᱱᱟ, ᱦᱟᱹᱠᱩ ᱠᱚᱣᱟᱜ ᱞᱟᱭᱤᱯᱷ ᱫᱟᱜ ᱛᱟᱞᱟᱨᱮ ᱩᱱᱟᱹᱜ ᱥᱟᱭᱞᱮᱱᱥ, ᱟᱨ ᱚᱸᱰᱮ ᱟᱹᱰᱤ ᱱᱟᱯᱟᱭ ᱢᱤᱭᱩᱡᱤᱠ ᱦᱚᱸ ᱪᱟᱹᱞᱩ ᱞᱮᱱᱟ᱾ ᱛᱚ ᱧᱮᱞ ᱠᱮᱫ ᱠᱚᱣᱟᱧ ᱦᱟᱹᱠᱩ ᱵᱟᱹᱭ ᱵᱟᱹᱭ ᱛᱮᱠᱚ ᱯᱟᱭᱨᱟᱜ ᱠᱟᱱᱟ, ᱤᱧ ᱥᱩᱨ ᱛᱮᱠᱚ ᱯᱟᱨᱚᱢᱚᱜ ᱠᱟᱱᱟ᱾ ᱟᱹᱰᱤ ᱤᱱᱴᱟᱨᱮᱥᱴᱤᱝ ᱛᱟᱦᱮᱸ ᱞᱮᱱᱟ᱾ ᱦᱟᱯᱷ ᱮᱱ ᱟᱣᱟᱨ ᱨᱮᱭᱟᱜ 40 ᱢᱤᱱᱤᱴᱥ ᱜᱟᱱ ᱫᱟᱬᱟ ᱠᱮᱜ᱾ ᱟᱨ ᱱᱤᱛᱚᱝ ᱟᱞᱮ ᱦᱮᱡ ᱠᱟᱛᱮ ᱞᱮ ᱥᱮᱴᱮᱨ ᱟᱠᱟᱱᱟ, ᱦᱮᱡ ᱠᱟᱛᱮ ᱞᱤᱧ ᱥᱮᱴᱮᱨ ᱟᱠᱟᱱᱟ ᱪᱮᱫ, ᱱᱚᱣᱟ ᱫᱚ ᱞᱚᱵᱤ ᱮᱨᱤᱭᱟ ᱠᱟᱱᱟ ᱯᱟᱞᱮ ᱱᱚᱰᱮᱱᱟᱜ᱾ ᱣᱟᱣ᱾ ᱛᱚ ᱵᱚᱭᱦᱟ, ᱯᱷᱟᱭᱱᱟᱞᱤ ᱡᱚᱴᱟᱣ ᱠᱚ ᱦᱮᱡ ᱞᱮᱱᱟ, ᱩᱱᱠᱩ ᱥᱟᱞᱟᱜ ᱧᱟᱯᱟᱢ ᱮᱱᱟᱹᱧ, ᱯᱷᱳᱴᱳ ᱠᱚᱞᱮ ᱨᱟᱠᱟᱵ ᱵᱟᱲᱟ ᱠᱮᱜᱼᱟ, ᱰᱤᱱᱟᱨ ᱠᱮᱜᱼᱟ ᱞᱮ᱾ ᱛᱟᱨᱯᱚᱨᱮ ᱱᱤᱛᱚᱜ ᱨᱩᱣᱟᱹᱲ ᱠᱟᱹᱱᱟᱹᱧ ᱨᱩᱢ ᱛᱮ᱾ ᱥᱮᱴᱮᱨᱚᱜ ᱟᱹᱧ ᱵᱟᱝ ᱵᱟᱝ ᱛᱮ ᱴᱮᱠᱥᱤ ᱠᱚᱨᱟᱣ ᱯᱟᱲᱟᱣ ᱟᱹᱫᱤᱧᱟ, ᱵᱤᱠᱚᱡᱽ ᱧᱤᱫᱟᱹ 12 ᱵᱟᱡᱟᱣ ᱮᱱᱟ, ᱛᱚ ᱴᱮᱠᱥᱤ ᱵᱚᱱᱫ, ᱢᱮᱴᱨᱳ ᱵᱚᱱᱫ ᱟᱠᱟᱱᱟ, ᱛᱚ ᱴᱮᱠᱥᱤ ᱛᱮ ᱥᱮᱱᱚᱜ ᱠᱟᱹᱱᱟᱹᱧ᱾ ᱚᱞᱢᱳᱥᱴ 2600 2700 ᱴᱟᱠᱟ ᱞᱟᱜᱟᱣ ᱮᱱᱟ᱾ ᱟᱨ ᱥᱮᱱᱚᱜ ᱡᱚᱠᱷᱟ 70-80 ᱴᱟᱠᱟ ᱛᱮᱜᱮ 200 ᱴᱟᱠᱟ ᱜᱟᱱ ᱛᱤᱧ ᱥᱮᱴᱮᱨ ᱞᱮᱱᱟ, ᱟᱨ ᱨᱩᱣᱟᱹᱲ ᱡᱚᱠᱷᱟ ᱩᱱᱟᱹᱜ ᱮᱠᱥᱴᱨᱟ᱾ ᱛᱚ ᱱᱚᱰᱮ ᱫᱚ ᱡᱚᱛᱚ ᱠᱷᱚᱱ ᱮᱠᱥᱯᱮᱱᱥᱤᱵᱷ ᱠᱤᱱᱛᱩ ᱴᱮᱠᱥᱤ ᱜᱤᱧ ᱵᱩᱡᱷᱟᱹᱣᱟ᱾ ᱛᱚ ᱫᱮᱞᱟ ᱵᱚᱱ ᱥᱮᱴᱮᱨ ᱞᱮᱱ ᱜᱮᱵᱚᱱ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱯᱮ, ᱪᱮᱫ ᱦᱚᱸ ᱵᱟᱝ᱾ ᱡᱚᱦᱟᱨ ᱜᱮ ᱛᱚᱵᱮ ᱠᱷᱟᱱ ᱟᱫᱚ ᱵᱟᱭ ᱵᱟᱭ, ᱤᱨᱞᱟᱹ ᱢᱟᱨᱟᱝ ᱵᱩᱨᱩ᱾